ᱦᱟᱭ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫ ᱟᱵᱚᱣᱟᱜ ᱱᱚᱣᱟ ᱟᱯᱱᱟᱨ ᱪᱮᱱᱮᱞ ᱦᱚᱲ ᱥᱟᱱᱛᱟᱞᱤ ᱴᱤᱯᱥ᱾ ᱛᱚ ᱜᱟᱭᱤᱥ, ᱮᱵᱷᱨᱤ ᱵᱷᱤᱰᱤᱭᱳ ᱨᱮᱜᱮ ᱤᱧ ᱟᱯᱮ ᱞᱟᱹᱜᱤᱫ ᱤᱢᱯᱚᱨᱴᱮᱱᱴ ᱠᱟᱛᱷᱟ ᱠᱚᱧ ᱥᱮᱭᱟᱨ ᱜᱮᱭᱟ, ᱡᱟᱛᱮ ᱟᱯᱮ ᱢᱳᱴᱤᱵᱷᱮᱥᱚᱱ ᱧᱟᱢ ᱢᱟᱯᱮ᱾ ᱛᱚ ᱤᱱᱠᱟᱹ ᱠᱟᱛᱷᱟ ᱜᱮ ᱛᱮᱦᱮᱧ ᱱᱤᱭᱟᱹ ᱵᱷᱤᱰᱤᱭᱳ ᱨᱤᱧ ᱥᱮᱭᱟᱨᱟ᱾ ᱛᱚ ᱜᱟᱭᱤᱥ, ᱧᱮᱞ ᱯᱮ, ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟᱹᱧ᱾ ᱤᱭᱩᱴᱩᱵᱽ ᱯᱞᱟᱴᱯᱷᱚᱨᱢ ᱨᱮ ᱦᱮᱡ ᱠᱟᱛᱮ ᱤᱧ ᱛᱷᱟᱢᱵᱱᱮᱞ ᱴᱷᱤᱠ ᱠᱟᱛᱮ ᱵᱟᱝ ᱵᱮᱱᱟᱣ ᱫᱟᱲᱮᱭᱟᱜ ᱠᱟᱱᱟᱹᱧ, ᱤᱧ ᱵᱷᱤᱰᱤᱭᱳ ᱮᱰᱤᱴᱤᱝ ᱴᱷᱤᱠ ᱠᱟᱛᱮ ᱵᱟᱝ ᱫᱟᱲᱮᱭᱟᱜ ᱠᱟᱱᱟᱹᱧ, ᱚᱱᱟ ᱫᱚ ᱤᱧᱟᱹᱜ ᱯᱨᱚᱵᱞᱮᱢ ᱠᱟᱱᱟ᱾ ᱜᱟᱭᱤᱥ, ᱤᱱᱟᱹᱜ ᱯᱨᱚᱵᱞᱮᱢ ᱜᱮ ᱡᱩᱫᱤ ᱤᱧ ᱮᱴᱟᱜ ᱦᱚᱲ ᱴᱷᱮᱱ ᱠᱩᱞᱤ ᱠᱚᱣᱟ ᱡᱮ ᱛᱷᱟᱢᱵᱱᱮᱞ ᱪᱮᱫ ᱞᱮᱠᱟ ᱠᱟᱛᱮ ᱵᱮᱱᱟᱣ ᱦᱩᱭᱩᱜᱼᱟ, ᱴᱟᱭᱴᱮᱞ ᱪᱮᱫ ᱞᱮᱠᱟ ᱠᱟᱛᱮ ᱚᱞ ᱦᱩᱭᱩᱜᱼᱟ, ᱰᱤᱥᱠᱨᱤᱯᱥᱚᱱ ᱪᱮᱫ ᱞᱮᱠᱟ ᱠᱟᱛᱮ ᱚᱞ ᱦᱩᱭᱩᱜᱼᱟ, ᱴᱮᱠᱥᱴ ᱪᱮᱫ ᱞᱮᱠᱟ ᱠᱟᱛᱮ ᱞᱟᱜᱟᱣ ᱦᱩᱭᱩᱜᱼᱟ, ᱤᱱᱟᱹ ᱠᱚ ᱵᱟᱨᱮᱛᱮ᱾ ᱥᱟᱵ ᱢᱮ ᱤᱧ ᱱᱤᱛᱚᱜ ᱢᱤᱫᱴᱮᱱ ᱤᱭᱩᱴᱩᱵᱟᱨ ᱵᱮᱱᱟᱣ ᱟᱠᱟᱱᱟᱹᱧ ᱥᱮ ᱤᱭᱩᱴᱩᱵᱟᱨ ᱤᱧ ᱵᱮᱱᱟᱣ ᱞᱟᱹᱜᱤᱫ, ᱱᱤᱛᱚᱜ ᱦᱚᱯᱚᱱ ᱠᱨᱤᱭᱮᱴᱟᱨ ᱜᱮ ᱢᱮᱱᱟᱱᱟ, ᱵᱟᱴ ᱤᱧ ᱱᱤᱛᱚᱜ ᱤᱭᱩᱴᱩᱵᱽ ᱯᱞᱟᱴᱯᱷᱚᱨᱢ ᱨᱮ ᱡᱟᱦᱟᱸ ᱨᱤᱞᱮᱴᱮᱰ ᱵᱷᱤᱰᱤᱭᱳᱧ ᱵᱮᱱᱟᱣᱮᱫᱟ, ᱤᱧ ᱱᱚᱣᱟ ᱨᱤᱞᱮᱴᱮᱰ ᱜᱮ ᱵᱷᱤᱰᱤᱭᱳ ᱵᱮᱱᱟᱣᱮᱫᱟ᱾ ᱱᱚᱝᱠᱟ ᱜᱮ ᱥᱟᱵ ᱢᱮ ᱢᱤᱫᱴᱮᱱ ᱵᱷᱟᱜᱤ ᱟᱢᱟᱜ ᱟᱹᱛᱩ ᱥᱩᱨ ᱨᱮᱜᱮ ᱢᱤᱫᱴᱮᱱ ᱡᱩᱫᱤ ᱠᱨᱤᱭᱮᱴᱟᱨ ᱮ ᱛᱟᱦᱮᱱᱟ, ᱡᱮ ᱩᱱᱤ ᱤᱭᱩᱴᱩᱵᱽ ᱵᱟᱨᱮᱛᱮ ᱡᱷᱚᱛᱚ ᱜᱮ ᱵᱟᱲᱟᱭᱟ, ᱚᱞ ᱡᱷᱚᱛᱚᱣᱟᱜ ᱵᱟᱲᱟᱭᱟ, ᱟᱡ ᱤᱭᱩᱴᱩᱵᱽ ᱵᱟᱨᱮᱛᱮ ᱡᱷᱚᱛᱚᱣᱟᱜ ᱜᱮ, ᱵᱷᱤᱰᱤᱭᱳ ᱮᱥᱤᱭᱳ ᱛᱷᱟᱠᱛᱮ ᱥᱩᱨᱩ ᱠᱚᱨᱮ ᱵᱷᱤᱰᱤᱭᱳ ᱪᱮᱫ ᱞᱮᱠᱟ ᱠᱟᱛᱮ ᱵᱷᱟᱭᱨᱟᱞᱚᱜᱼᱟ ᱚᱱᱟ ᱠᱚ ᱵᱟᱨᱮᱛᱮ ᱡᱷᱚᱛᱚ ᱵᱟᱲᱟᱭᱟ᱾ ᱵᱟᱴ ᱩᱱᱤ ᱡᱩᱫᱤ ᱵᱟᱭ ᱞᱟᱹᱭᱟᱢᱟ ᱡᱮ ᱵᱚᱭᱦᱟ ᱤᱧ ᱦᱚᱸ ᱟᱢ ᱞᱮᱠᱟ ᱜᱮ ᱵᱷᱤᱰᱤᱭᱳᱧ ᱵᱮᱱᱟᱭᱟ, ᱟᱢ ᱚᱠᱟ ᱮᱯ ᱛᱮ ᱛᱷᱟᱢᱵᱱᱮᱞ ᱠᱚᱢ ᱛᱮᱭᱟᱨ ᱜᱮᱭᱟ, ᱚᱠᱟ ᱮᱯ ᱛᱮᱢ ᱛᱮᱭᱟᱨ ᱜᱮᱭᱟ ᱠᱷᱟᱹᱛᱤᱨ ᱛᱮ ᱟᱢᱟᱜ ᱛᱷᱟᱢᱵᱱᱮᱞ ᱫᱚ ᱯᱩᱨᱟᱹ ᱦᱮᱵᱤ ᱮᱴᱨᱟᱠᱴᱤᱵᱷ ᱜᱮ ᱧᱮᱞᱚᱜᱼᱟ᱾ ᱛᱚ ᱟᱢᱟᱜ ᱛᱷᱟᱢᱵᱱᱮᱞ ᱫᱚ ᱦᱮᱵᱤ ᱜᱮ ᱟᱹᱰᱤ ᱜᱟᱱ ᱱᱟᱯᱟᱭ ᱜᱮ ᱧᱮᱞᱚᱜᱼᱟ᱾ ᱚᱱᱠᱟ ᱢᱤᱫᱴᱮᱱ ᱠᱟᱛᱷᱟ ᱢᱮᱱᱟᱜᱼᱟ ᱥᱮ, ᱟᱹᱰᱤ ᱱᱟᱯᱟᱭ ᱧᱮᱞᱚᱜᱼᱟ᱾ ᱧᱮᱞ ᱢᱮ, ᱟᱢᱟᱜ ᱛᱷᱟᱢᱵᱱᱮᱞ ᱪᱮᱛᱟᱱ ᱨᱮᱜᱮ ᱰᱤᱯᱮᱱᱰ ᱟᱭ᱾ ᱢᱤᱫᱴᱮᱱ ᱵᱷᱤᱰᱤᱭᱳ ᱵᱷᱟᱭᱨᱟᱞ ᱛᱟᱭᱱᱚᱢ ᱨᱮ ᱛᱷᱟᱢᱵᱱᱮᱞ ᱟᱹᱰᱤ ᱜᱟᱱ ᱜᱮ ᱦᱮᱞᱯ ᱟᱭ᱾ ᱛᱷᱟᱢᱵᱱᱮᱞ ᱟᱢᱟᱜ ᱪᱮᱫᱠᱟ ᱛᱳᱭᱨᱤ ᱠᱮᱫᱟᱢ, ᱚᱱᱟ ᱛᱷᱟᱢᱵᱱᱮᱞ ᱧᱮᱞ ᱠᱟᱛᱮ ᱜᱮ ᱦᱚᱲ ᱢᱟ ᱠᱞᱤᱠ ᱟᱠᱚ ᱥᱮ᱾ ᱚᱱᱠᱟ ᱜᱮ ᱩᱱᱤ ᱵᱚᱭᱦᱟ ᱴᱤᱡ ᱛᱷᱟᱢᱵᱱᱮᱞ ᱟᱹᱰᱤ ᱵᱷᱟᱹᱜᱤ ᱵᱷᱟᱹᱜᱤ ᱛᱮᱭᱟᱨᱟ᱾ ᱤᱧ ᱞᱟᱹᱭᱟᱭ ᱠᱟᱹᱱᱟᱹᱧ, ᱵᱚᱭᱦᱟ ᱤᱧ ᱛᱷᱟᱢᱵᱱᱮᱞ ᱵᱷᱟᱹᱜᱤ ᱵᱷᱟᱹᱜᱤ ᱛᱮᱭᱟᱨ ᱟᱠᱟᱫᱟᱢ, ᱤᱧ ᱞᱟᱹᱭᱟᱹᱧ ᱢᱮᱥᱮ ᱪᱮᱫ ᱞᱮᱠᱟ ᱠᱟᱛᱮ ᱛᱷᱟᱢᱵᱱᱮᱞ ᱤᱧ ᱛᱮᱭᱟᱨᱟ᱾ ᱵᱚᱭᱦᱟ ᱴᱤᱡ ᱞᱟᱹᱭ ᱜᱮ ᱵᱟᱭ ᱞᱟᱹᱭᱟᱫ ᱞᱤᱧᱟᱭ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ, ᱚᱱᱟ ᱫᱚ ᱤᱧᱟᱹᱜ ᱯᱨᱚᱵᱞᱮᱢ ᱠᱟᱱᱟ᱾ ᱟᱫᱚ ᱤᱧ ᱵᱷᱟᱵᱟ ᱠᱤᱫᱟᱹᱧ, ᱥᱟᱞᱟ ᱩᱱᱤ ᱦᱚᱲ ᱢᱟ ᱵᱟᱭ ᱞᱟᱹᱭ ᱟᱹᱫᱤᱧᱟ, ᱤᱧ ᱫᱚ ᱪᱮᱫ ᱞᱮᱠᱟ ᱠᱟᱛᱮᱧ ᱛᱷᱟᱢᱵᱱᱮᱞ ᱛᱮᱭᱟᱨᱟ, ᱪᱮᱠᱟ ᱠᱟᱛᱮ? ᱚᱱᱠᱟ ᱦᱚᱲ ᱢᱮᱱᱟᱜ ᱠᱚᱜᱮᱭᱟ ᱜᱟᱭᱤᱥ ᱤᱭᱩᱴᱩᱵᱽ ᱯᱞᱟᱴᱯᱷᱚᱨᱢ ᱨᱮ᱾ ᱤᱧ ᱚᱠᱚᱭᱟᱜ ᱠᱟᱛᱷᱟ ᱦᱚᱸ ᱵᱟᱝ ᱤᱧ ᱞᱟᱹᱭᱟ᱾ ᱟᱨ ᱚᱱᱠᱟ ᱤᱭᱩᱴᱩᱵᱽ ᱨᱮ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱱᱤᱛᱚᱜ ᱵᱷᱤᱰᱤᱭᱳ ᱠᱚ ᱵᱮᱱᱟᱣ ᱫᱟᱠᱚ᱾ ᱟᱢ ᱥᱟᱵ ᱢᱮ ᱢᱤᱫᱴᱤᱡ ᱵᱷᱟᱹᱜᱤ ᱛᱷᱟᱢᱵᱱᱮᱞ ᱛᱮᱭᱟᱨ ᱠᱟᱫᱟᱢ ᱥᱮ ᱵᱷᱟᱹᱜᱤ, ᱢᱟᱱᱮ ᱟᱢᱟᱜ ᱵᱷᱤᱰᱤᱭᱳ ᱢᱟᱱᱮ ᱴᱟᱭᱴᱮᱞ ᱴᱮᱜᱽ ᱰᱤᱥᱠᱨᱤᱯᱥᱚᱱ ᱡᱷᱚᱛᱚ ᱜᱮ ᱵᱷᱟᱹᱜᱤ ᱵᱷᱟᱵ ᱛᱮᱢ ᱞᱟᱜᱟᱣ ᱫᱟ ᱥᱮ ᱟᱡ ᱮ ᱞᱟᱜᱟᱣ ᱮᱫᱟᱭ, ᱟᱢ ᱦᱚᱭᱛᱳ ᱚᱱᱠᱟ ᱵᱟᱢ ᱞᱟᱜᱟᱣ ᱫᱟ, ᱟᱢ ᱢᱚᱴᱟᱢᱩᱴᱤ ᱟᱢᱟᱜ ᱦᱤᱥᱟᱹᱵ ᱛᱮᱫᱚ ᱵᱷᱟᱹᱜᱤ ᱜᱮᱢ ᱞᱟᱜᱟᱣ ᱮᱫᱟ, ᱠᱤᱱᱛᱩ ᱡᱚᱠᱷᱚᱱ ᱮᱴᱟᱜ ᱦᱚᱲᱟᱜ ᱡᱚᱠᱷᱚᱱ ᱵᱷᱤᱰᱤᱭᱳ ᱴᱟᱜ ᱮᱢ ᱧᱮᱞᱟ ᱥᱮ ᱩᱱᱤ ᱢᱟ ᱟᱨᱚ ᱤᱧ ᱠᱷᱚᱱᱟᱜ ᱵᱷᱟᱹᱜᱤ ᱞᱟᱜᱟᱣ ᱠᱟᱛᱮ, ᱛᱚ ᱚᱱᱟ ᱪᱮᱫ ᱞᱮᱠᱟ ᱠᱟᱛᱮ ᱞᱟᱜᱟᱣ ᱠᱟᱫᱟ, ᱛᱷᱟᱢᱵᱱᱮᱞ ᱠᱚ ᱪᱮᱫ ᱞᱮᱠᱟ ᱠᱟᱛᱮ ᱵᱮᱱᱟᱣ ᱠᱟᱫᱟ, ᱡᱚᱠᱷᱚᱱ ᱠᱩᱞᱤᱭᱟ ᱥᱮ ᱵᱟᱭ ᱞᱟᱹᱭᱟᱢᱟᱭ᱾ ᱜᱟᱭᱤᱥ, ᱤᱱᱠᱟᱹᱱ ᱦᱚᱲ ᱤᱭᱩᱴᱩᱵᱽ ᱨᱮ ᱱᱤᱛᱚᱜ ᱦᱚᱸ ᱢᱮᱱᱟᱜ ᱠᱚᱜᱮᱭᱟ᱾ ᱛᱚ ᱜᱟᱭᱤᱥ, ᱟᱯᱮ ᱱᱚᱝᱠᱟᱱ ᱦᱚᱲ ᱠᱚ ᱡᱩᱫᱤ ᱢᱮᱱᱟᱜ ᱠᱚᱣᱟ ᱥᱮ, ᱟᱠᱚ ᱡᱟᱦᱟᱱ ᱠᱟᱛᱷᱟ ᱜᱮ ᱡᱩᱫᱤ ᱠᱩᱞᱤ ᱠᱚᱣᱟ ᱯᱮ, ᱵᱟᱝ ᱯᱮ ᱞᱟᱹᱭᱟ ᱠᱷᱟᱱ, ᱟᱯᱮ ᱡᱩᱫᱤ ᱠᱩᱞᱤ ᱠᱚ ᱢᱤᱫᱴᱤᱝ ᱠᱟᱛᱷᱟ, ᱥᱟᱵ ᱢᱮ ᱟᱢ ᱞᱟᱹᱭᱟᱫ ᱢᱮᱭᱟ ᱞᱟᱝ, ᱟᱢ ᱡᱩᱫᱤ ᱚᱱᱟ ᱠᱟᱛᱷᱟ ᱨᱮᱱᱟᱜ ᱡᱚᱵᱟᱵ ᱤᱧ ᱵᱟᱝ ᱮᱢᱟᱱᱟᱢ, ᱛᱟᱦᱚᱞᱮ ᱟᱢ ᱥᱟᱞᱟᱜ ᱢᱮᱥᱟ ᱠᱟᱛᱮ, ᱟᱢ ᱥᱟᱞᱟᱜ ᱜᱟᱛᱮ ᱠᱟᱛᱮ ᱪᱮᱫ ᱞᱟᱵᱷ ᱦᱩᱭᱩᱜ ᱛᱤᱧᱟᱹ ᱤᱧᱟᱹᱜ? ᱛᱚ ᱜᱟᱭᱤᱥ, ᱟᱯᱮ ᱤᱱᱠᱟᱹᱱ ᱦᱚᱲ ᱴᱷᱮᱱ ᱠᱷᱚᱱᱟᱜ ᱥᱟᱺᱜᱤᱧ ᱨᱮ ᱛᱟᱦᱮᱱ ᱯᱮ᱾ ᱜᱟᱭᱤᱥ, ᱧᱮᱞ ᱢᱮ, ᱤᱭᱩᱴᱩᱵᱽ ᱨᱮ ᱠᱟᱹᱢᱤ ᱞᱟᱹᱜᱤᱫ ᱵᱟᱨᱭᱟ ᱨᱤᱞᱮᱴᱮᱰ ᱦᱚᱲ ᱛᱟᱦᱮᱱᱟᱠᱚ, ᱢᱤᱫᱴᱤᱝ ᱫᱚ ᱟᱢ ᱥᱟᱯᱳᱨᱴ ᱟᱢᱟ ᱠᱚ ᱟᱨ ᱢᱤᱫᱴᱤᱝ ᱫᱚ ᱟᱢ ᱵᱟᱠᱚ ᱥᱟᱯᱳᱨᱴ ᱟᱢᱟ ᱠᱚ, ᱟᱢ ᱱᱚᱯᱷᱨᱚᱛ ᱟᱢᱟ ᱠᱚ᱾ ᱛᱚ ᱜᱟᱭᱤᱥ, ᱟᱯᱮ ᱤᱱᱠᱟᱹᱱ ᱦᱚᱲ ᱴᱷᱮᱱ ᱠᱷᱚᱱᱟᱜ ᱥᱚᱵ ᱥᱚᱢᱚᱭ ᱥᱟᱺᱜᱤᱧ ᱨᱮ ᱛᱟᱦᱮᱱᱟ ᱯᱮ, ᱥᱟᱦᱟ ᱨᱮ ᱛᱟᱦᱮᱱᱟ ᱯᱮ, ᱟᱨ ᱵᱟᱝᱠᱷᱟᱱ ᱫᱚ ᱩᱱᱠᱩ ᱥᱟᱞᱟᱜ ᱜᱟᱛᱮ ᱜᱟᱛᱮ ᱛᱮ ᱟᱯᱮ ᱦᱚᱸ ᱥᱮ ᱩᱱᱠᱩ ᱞᱮᱠᱟ ᱜᱮ ᱛᱮᱭᱟᱨᱚᱜᱼᱟ ᱯᱮ᱾ ᱛᱚ ᱜᱟᱭᱤᱥ, ᱧᱮᱞ ᱯᱮ, ᱤᱭᱩᱴᱩᱵᱽ ᱨᱮ ᱵᱷᱟᱹᱜᱤ ᱠᱚᱱᱴᱮᱱᱴ, ᱵᱷᱟᱹᱜᱤ ᱢᱳᱴᱤᱵᱷᱮᱥᱚᱱ ᱧᱟᱢ ᱞᱟᱹᱜᱤᱫ ᱛᱮᱫᱚ ᱟᱨ ᱤᱭᱩᱴᱩᱵᱽ ᱨᱮ ᱟᱹᱰᱤ ᱜᱟᱱ ᱪᱮᱱᱮᱞ ᱢᱮᱱᱟᱜᱼᱟ᱾ ᱟᱯᱮ ᱡᱟᱦᱟᱸᱭ ᱵᱟ ᱡᱟᱦᱟᱸᱭᱟᱜ ᱴᱷᱮᱱ ᱠᱷᱚᱱᱟᱜ ᱜᱮ ᱟᱯᱮ ᱢᱳᱴᱤᱵᱷᱮᱥᱚᱱ ᱤᱱᱯᱷᱚᱨᱢᱮᱥᱚᱱ ᱫᱚ ᱧᱟᱢ ᱫᱟᱲᱮᱭᱟᱜᱼᱟ ᱯᱮ᱾ ᱛᱚᱵᱮ ᱤᱧ ᱡᱟᱦᱟᱸ ᱠᱟᱛᱷᱟ ᱠᱚᱧ ᱥᱮᱭᱟᱨ ᱟᱯᱮ ᱥᱮ, ᱚᱱᱟ ᱫᱚ ᱤᱧᱟᱹᱜ ᱱᱚᱝᱠᱟ ᱤᱧ ᱥᱮ ᱞᱟᱭᱤᱯᱷ ᱥᱟᱞᱟᱜ ᱦᱩᱭ ᱠᱟᱱᱟ, ᱟᱨ ᱚᱱᱟ ᱞᱟᱭᱤᱯᱷ ᱨᱮᱱᱟᱜ ᱠᱟᱛᱷᱟ ᱠᱚ ᱦᱩᱭ ᱠᱟᱱ ᱠᱷᱟᱹᱛᱤᱨ ᱛᱮ ᱡᱟᱛᱮ ᱟᱯᱮ ᱥᱟᱞᱟᱜ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱤᱧ ᱮᱵᱷᱨᱤ ᱵᱷᱤᱰᱤᱭᱳ ᱨᱮ ᱟᱯᱮ ᱠᱚ ᱚᱱᱠᱟ ᱜᱮ ᱢᱤᱫᱴᱤᱝ ᱵᱟ ᱢᱤᱫᱴᱤᱝ ᱢᱳᱴᱤᱵᱷᱮᱥᱚᱱ ᱮᱢᱟ ᱯᱮ ᱜᱮ, ᱤᱧ ᱥᱟᱞᱟᱜ ᱦᱩᱭ ᱠᱟᱱᱟ, ᱡᱟᱛᱮ ᱤᱧ ᱨᱮᱱ ᱥᱟᱵᱥᱠᱨᱟᱭᱵᱟᱨ ᱠᱚ, ᱤᱧ ᱨᱮᱱ ᱵᱷᱤᱭᱩᱣᱟᱨ ᱠᱚ ᱥᱟᱞᱟᱜ ᱟᱞᱚ ᱦᱩᱭᱩᱜ ᱢᱟ᱾ ᱛᱚ ᱜᱟᱭᱤᱥ, ᱧᱮᱞ ᱯᱮ, ᱤᱧ ᱤᱭᱩᱴᱩᱵᱽ ᱯᱞᱟᱴᱯᱷᱚᱨᱢ ᱨᱮ ᱡᱚᱠᱷᱚᱱ ᱯᱷᱟᱥᱴ ᱤᱧ ᱠᱟᱹᱢᱤ ᱞᱮᱜᱼᱟ, ᱤᱭᱩᱴᱩᱵᱽ ᱵᱟᱨᱮᱛᱮ ᱪᱮᱫ ᱦᱚᱸ ᱵᱟᱝ ᱵᱟᱰᱟᱭ ᱠᱮᱫ ᱛᱟᱦᱮᱸᱫ᱾ ᱤᱭᱩᱴᱩᱵᱽ ᱵᱟᱨᱮᱛᱮ ᱦᱟᱹᱱᱤᱧ ᱠᱩᱞᱤ ᱠᱮᱭᱟ, ᱱᱩᱭᱤᱧ ᱠᱩᱞᱤ ᱠᱮᱭᱟ, ᱤᱭᱩᱴᱩᱵᱽ ᱨᱮ ᱪᱮᱫ ᱞᱮᱠᱟ ᱠᱟᱛᱮ ᱵᱷᱤᱰᱤᱭᱳ ᱵᱮᱱᱟᱣ ᱦᱩᱭᱩᱜᱼᱟ, ᱪᱮᱫ ᱞᱮᱠᱟ ᱠᱟᱛᱮ ᱵᱷᱤᱰᱤᱭᱳ ᱵᱷᱟᱭᱨᱟᱞ ᱦᱩᱭᱩᱜᱼᱟ, ᱚᱠᱚᱭ ᱦᱚᱸ ᱵᱟᱠᱚ ᱞᱟᱹᱭ ᱠᱟᱱᱟ, ᱚᱠᱚᱭ ᱦᱚᱸ ᱵᱟᱠᱚ ᱞᱟᱹᱭ ᱠᱟᱱᱟ ᱠᱚ᱾ ᱤᱭᱩᱴᱩᱵᱽ ᱯᱞᱟᱴᱯᱷᱚᱨᱢ ᱨᱮ ᱤᱱᱠᱟᱹ ᱵᱷᱟᱵᱽᱛᱮ ᱡᱚᱠᱷᱚᱱ ᱤᱭᱩᱴᱩᱵᱽ ᱨᱮ ᱤᱧ ᱯᱷᱟᱥᱴ ᱯᱷᱟᱥᱴ ᱤᱧ ᱵᱷᱤᱰᱤᱭᱳ ᱠᱚᱨᱟᱣ ᱞᱮᱱᱟ, ᱴᱷᱤᱠ ᱠᱟᱛᱮ ᱥᱟᱱᱛᱟᱲ ᱛᱮ ᱨᱚᱲ ᱦᱚᱸ ᱵᱟᱝ ᱫᱟᱲᱮ ᱠᱟᱜ, ᱛᱟᱦᱚᱞᱮ ᱪᱮᱫ ᱞᱮᱠᱟ ᱯᱨᱚᱵᱞᱮᱢ ᱦᱩᱭᱩᱜ ᱠᱟᱱ ᱛᱤᱧᱟᱹ? ᱤᱧ ᱥᱟᱱᱛᱟᱲ ᱴᱷᱤᱠ ᱠᱟᱛᱮ ᱨᱚᱲ ᱵᱟᱝ ᱫᱟᱲᱮ ᱠᱟᱜ, ᱚᱱᱟ ᱯᱨᱚᱵᱞᱮᱢ ᱯᱷᱟᱥᱴ ᱛᱟᱦᱮᱸ ᱠᱟᱱ ᱛᱤᱧᱟᱹ᱾ ᱟᱨ ᱵᱷᱤᱰᱤᱭᱳ ᱪᱮᱫ ᱞᱮᱠᱟ ᱠᱟᱛᱮ ᱵᱮᱱᱟᱣ ᱟᱠᱚ, ᱪᱮᱫ ᱞᱮᱠᱟ ᱠᱟᱛᱮ ᱟᱲᱟᱜᱟ ᱠᱚ, ᱱᱚᱣᱟ ᱵᱟᱝ ᱵᱟᱲᱟᱭ ᱠᱟᱱᱟ, ᱚᱱᱟ ᱥᱮᱠᱮᱱᱰ ᱯᱨᱚᱵᱞᱮᱢ ᱛᱟᱦᱮᱸ ᱠᱟᱱ ᱛᱤᱧᱟᱹ᱾ ᱟᱨ ᱛᱷᱟᱨᱰ ᱯᱨᱚᱵᱞᱮᱢ ᱫᱚ ᱤᱱᱟᱹ ᱛᱟᱦᱮᱸ ᱠᱟᱱ ᱛᱤᱧᱟᱹ, ᱦᱚᱲᱟᱜ ᱢᱳᱵᱟᱭᱤᱞ ᱨᱮ ᱵᱷᱤᱰᱤᱭᱳ ᱧᱮᱞ ᱠᱟᱛᱮ ᱤᱧ ᱢᱳᱴᱤᱵᱷᱮᱥᱚᱱ ᱤᱧ ᱧᱟᱢ ᱠᱟᱜᱼᱟ᱾ ᱛᱚ ᱤᱧ ᱦᱚᱸ ᱵᱟᱝ ᱵᱷᱟᱵᱟᱣ ᱫᱟᱲᱮ ᱠᱟᱹᱫᱟᱹᱧ ᱡᱮ ᱤᱧ ᱦᱚᱸ ᱱᱚᱝᱠᱟ ᱱᱤᱛᱚᱜ ᱢᱤᱫᱴᱤᱡ ᱢᱳᱵᱟᱭᱤᱞ ᱦᱟᱛᱟᱣ ᱠᱟᱛᱮ ᱵᱷᱤᱰᱤᱭᱳᱧ ᱵᱮᱱᱟᱣᱟ᱾ ᱚᱱᱟ ᱯᱷᱳᱨᱛᱷ ᱯᱨᱚᱵᱞᱮᱢ ᱛᱟᱦᱮᱸ ᱠᱟᱱ ᱛᱤᱧᱟᱹ᱾ ᱟᱨ ᱢᱤᱫᱴᱤᱡ ᱢᱟᱨᱟᱝ ᱯᱨᱚᱵᱞᱮᱢ ᱫᱚ ᱤᱱᱟᱹ ᱛᱟᱦᱮᱸ ᱠᱟᱱ ᱛᱤᱧᱟᱹ ᱡᱮ ᱯᱷᱟᱥᱴ ᱯᱷᱟᱥᱴ ᱵᱷᱤᱰᱤᱭᱳ ᱠᱷᱚᱱᱟᱜ ᱛᱮ ᱟᱹᱰᱤ ᱜᱟᱱ ᱞᱟᱡᱟᱣ ᱜᱮ ᱛᱟᱦᱮᱸ ᱠᱟᱱ ᱛᱤᱧᱟᱹ, ᱞᱟᱡᱟᱣ ᱢᱟᱱᱮ ᱵᱷᱤᱰᱤᱭᱳ ᱡᱮ ᱵᱮᱱᱟᱣ ᱫᱚᱢᱮᱢ ᱞᱟᱡᱟᱣ ᱜᱮ ᱥᱟᱱᱟ ᱢᱮᱭᱟ᱾ ᱥᱟᱵ ᱢᱮ ᱱᱤᱛᱚᱜ ᱤᱧ ᱵᱷᱤᱰᱤᱭᱳ ᱵᱮᱱᱟᱣᱟ, ᱥᱟᱵ ᱱᱤᱛᱚᱜ ᱚᱲᱟᱜ ᱨᱮᱱ ᱵᱷᱤᱰᱤᱭᱳ ᱵᱮᱱᱟᱣ ᱮᱫᱟ, ᱱᱤᱛᱚᱜ ᱚᱲᱟᱜ ᱨᱮᱱ ᱦᱚᱲ ᱠᱚ ᱡᱩᱫᱤ ᱵᱟᱲᱟᱭ ᱨᱮᱦᱚᱸ ᱠᱚ ᱯᱨᱚᱵᱞᱮᱢ ᱵᱟᱹᱪᱩᱜᱼᱟ᱾ ᱟᱨ ᱨᱟᱥᱛᱟ ᱠᱚᱨᱮ ᱦᱚᱸ ᱡᱩᱫᱤ ᱵᱮᱱᱟᱣ ᱠᱳᱱᱳ ᱯᱨᱚᱵᱞᱮᱢ ᱵᱟᱹᱪᱩᱜᱼᱟ᱾ ᱪᱮᱫᱟᱜ ᱥᱮ ᱯᱷᱟᱥᱴ ᱯᱷᱟᱥᱴ ᱡᱚᱠᱷᱚᱱ ᱵᱷᱤᱰᱤᱭᱳᱢ ᱠᱚᱨᱟᱣᱟ ᱥᱮ, ᱚᱲᱟᱜ ᱨᱮᱢ ᱵᱷᱤᱰᱤᱭᱳ, ᱡᱟᱦᱟᱸ ᱠᱟᱛᱷᱟ ᱜᱮᱢ ᱥᱮᱭᱟᱨᱟ, ᱚᱱᱟ ᱠᱟᱛᱷᱟ ᱡᱩᱫᱤ ᱮᱴᱟᱜ ᱦᱚᱲ ᱠᱚ ᱟᱸᱡᱚᱢᱟ ᱠᱚ ᱥᱮ ᱚᱲᱟᱜ ᱨᱮᱱ ᱦᱚᱲ ᱜᱮ ᱡᱩᱫᱤ ᱟᱸᱡᱚᱢ ᱠᱚ, ᱪᱮᱫ ᱠᱚ ᱟᱸᱡᱚᱢᱟ, ᱪᱮᱫ ᱠᱚ ᱞᱟᱹᱭᱟ, "ᱫᱷᱩᱨ, ᱩᱱᱤ ᱪᱮᱫ ᱠᱚ ᱵᱚᱠᱟᱜ ᱠᱟᱱᱟᱭ, ᱩᱱᱤ ᱜᱤᱫᱽᱨᱟᱹ ᱯᱟᱜᱽᱞᱟ ᱴᱟᱜᱽᱞᱟ ᱮᱱᱟ ᱥᱮ ᱪᱮᱫ, ᱢᱳᱵᱟᱭᱤᱞ ᱨᱮ ᱪᱮᱫ ᱟᱲᱟᱜ ᱠᱟᱛᱮ ᱵᱚᱠᱟ ᱤᱫᱤᱜ ᱠᱟᱱᱟᱭ?" ᱛᱚ ᱡᱟᱦᱟᱸᱭ ᱚᱱᱟ ᱡᱩᱫᱤ ᱵᱷᱤᱰᱤᱭᱳ ᱟᱢ ᱱᱤᱛᱚᱜ ᱤᱧ ᱡᱮ ᱨᱚᱲᱮᱫᱼᱟ, ᱱᱚᱣᱟ ᱵᱷᱤᱰᱤᱭᱳ ᱠᱚ ᱡᱟᱦᱟᱸᱭ ᱡᱩᱫᱤ ᱟᱸᱡᱚᱢᱟ, ᱡᱟᱦᱟᱸᱭ ᱩᱱᱤ ᱞᱟᱹᱭᱟ, "ᱦᱳᱭ ᱛᱚ ᱥᱟᱹᱨᱤ ᱜᱮᱛᱚ ᱩᱱᱤ ᱫᱚ ᱪᱮᱫ ᱫᱚ ᱵᱚᱠᱟᱜ ᱠᱟᱱᱟᱭ, ᱵᱤᱲ ᱵᱤᱲ ᱩᱱᱤ ᱫᱚ ᱯᱟᱜᱽᱞᱟ ᱴᱟᱜᱽᱞᱟ ᱟᱠᱟᱱᱟ ᱢᱚᱱᱮ ᱦᱚᱭ᱾" ᱟᱨ ᱜᱟᱭᱤᱥ, ᱚᱱᱠᱟ ᱜᱮ ᱡᱚᱠᱷᱚᱱ ᱯᱷᱟᱥᱴ ᱯᱷᱟᱥᱴ ᱟᱨᱚ ᱵᱷᱤᱰᱤᱭᱳ ᱵᱮᱱᱟᱣ ᱦᱩᱭᱩᱜ ᱠᱚᱜᱼᱟ, ᱡᱮ ᱵᱞᱚᱜ ᱵᱷᱤᱰᱤᱭᱳ ᱦᱚᱭᱛᱳᱧ ᱠᱚᱨᱟᱣ ᱠᱟᱜᱼᱟ, ᱛᱚ ᱢᱟᱴᱷ ᱨᱮ ᱨᱟᱥᱛᱟ ᱨᱤᱧ ᱥᱮᱱ ᱮᱱᱟ, ᱦᱟᱸᱰᱮ ᱪᱟᱞᱟᱣ ᱮᱱᱟ, ᱢᱳᱵᱟᱭᱤᱞ ᱥᱟᱵ ᱠᱟᱛᱮᱧ ᱠᱮᱢᱮᱨᱟᱭᱟ, ᱛᱚᱠᱷᱚᱱ ᱢᱤᱫᱴᱤᱡ ᱞᱟᱡᱟᱣ ᱜᱮ ᱵᱩᱡᱷᱟᱹᱜᱼᱟ, ᱫᱷᱩᱨ ᱵᱷᱤᱰᱤᱭᱳᱧ ᱠᱚᱨᱟᱣᱟ, ᱫᱷᱩᱨ ᱪᱮᱫ ᱞᱮᱠᱟ ᱥᱟᱱᱛᱟᱲ ᱛᱮᱧ ᱨᱚᱲᱟ, ᱴᱷᱤᱠ ᱠᱟᱛᱮ ᱥᱟᱱᱛᱟᱲ ᱛᱮ ᱨᱚᱲ ᱵᱟᱝ ᱫᱟᱲᱮᱭᱟᱜ ᱠᱟᱱᱟ, ᱤᱧ ᱵᱷᱤᱰᱤᱭᱳ ᱠᱚᱨᱟᱣᱟ᱾ ᱛᱚ ᱤᱧ ᱰᱤᱢᱳᱴᱤᱵᱷᱮᱴ ᱠᱟᱱᱟ, ᱱᱤᱡᱮ ᱱᱤᱡᱮ ᱰᱤᱢᱳᱴᱤᱵᱷᱮᱴ ᱠᱟᱱᱟ, ᱫᱷᱩᱨ ᱤᱧ ᱵᱷᱤᱰᱤᱭᱳ ᱵᱟᱝ ᱠᱚᱨᱟᱣᱟ᱾ ᱛᱟᱨᱯᱚᱨᱮ ᱜᱟᱭᱤᱥ, ᱤᱧ ᱵᱷᱤᱰᱤᱭᱳ ᱠᱚᱨᱟᱣ ᱠᱚᱨᱟᱣ ᱛᱮ ᱟᱨᱚ ᱱᱚᱝᱠᱟ ᱜᱮ ᱢᱳᱴᱤᱵᱷᱮᱥᱚᱱ, ᱵᱟᱝᱟ ᱤᱧ ᱡᱩᱫᱤ ᱱᱤᱛᱚᱜ ᱤᱧ ᱠᱟᱛᱷᱟ ᱵᱟᱝ ᱤᱧ ᱨᱚᱲᱟ, ᱢᱳᱵᱟᱭᱤᱞ ᱥᱟᱵ ᱠᱟᱛᱮ ᱡᱩᱫᱤ ᱱᱤᱛᱚᱜ ᱨᱚᱲ ᱵᱟᱝ ᱫᱟᱲᱮᱭᱟᱜᱼᱟ, ᱛᱟᱦᱚᱞᱮ ᱤᱧ ᱱᱮᱠᱥᱴ ᱴᱟᱭᱤᱢ ᱨᱮᱦᱚᱸ ᱛᱚ ᱵᱟᱝ ᱫᱟᱲᱮᱭᱟᱜᱼᱟ᱾ ᱱᱚᱣᱟ ᱤᱭᱟᱹ, ᱚᱱᱟ ᱜᱮᱛᱚ ᱤᱧᱟᱹᱜ ᱤᱭᱟᱹᱜ ᱛᱤᱧᱟᱹ, ᱯᱨᱮᱠᱴᱤᱥᱚᱜ ᱛᱤᱧᱟᱹ, ᱱᱚᱝᱠᱟ ᱤᱧ ᱞᱟᱡᱟᱜ ᱠᱟᱱᱟ ᱱᱤᱛᱚᱜ, ᱚᱱᱟ ᱜᱮᱛᱚ ᱚᱱᱠᱟ ᱛᱟᱦᱮᱱ ᱛᱤᱧᱟᱹ᱾ ᱛᱚ ᱜᱟᱭᱤᱥ, ᱚᱱᱟ ᱞᱟᱡᱟᱣ ᱥᱚᱨᱚᱢ ᱠᱚ ᱫᱮᱭᱟ ᱠᱟᱛᱮᱫ ᱟᱯᱮ ᱱᱤᱛᱚᱜ ᱵᱷᱟᱹᱜᱤ ᱵᱷᱟᱵᱛᱮ ᱱᱤᱛᱚᱜ ᱵᱷᱤᱰᱤᱭᱳ ᱠᱚ ᱵᱮᱱᱟᱣ ᱯᱮ᱾ ᱤᱧ ᱞᱮᱠᱟ, ᱤᱧ ᱡᱮᱨᱚᱠᱚᱢ ᱤᱧ ᱵᱷᱤᱰᱤᱭᱳ ᱵᱮᱱᱟᱣ ᱮᱫᱟ, ᱟᱯᱮ ᱦᱚᱸ ᱱᱚᱝᱠᱟ ᱵᱷᱟᱵ ᱛᱮᱜᱮ ᱵᱷᱤᱰᱤᱭᱳ ᱠᱚ ᱵᱮᱱᱟᱣ ᱯᱮ᱾ ᱟᱯᱮ ᱱᱚᱣᱟ ᱠᱷᱚᱱ ᱟᱨᱚ ᱵᱷᱟᱹᱜᱤ ᱵᱷᱟᱹᱜᱤ ᱠᱚᱱᱴᱮᱱᱴ ᱵᱮᱱᱟᱣ ᱫᱟᱲᱮᱭᱟᱜᱼᱟ ᱯᱮ ᱤᱭᱩᱴᱩᱵᱽ ᱯᱞᱟᱴᱯᱷᱚᱨᱢ ᱞᱟᱹᱜᱤᱫ᱾ ᱛᱚ ᱜᱟᱭᱤᱥ, ᱤᱧ ᱮᱵᱷᱨᱤ ᱵᱷᱤᱰᱤᱭᱳ ᱨᱮᱜᱮ ᱟᱯᱮ ᱠᱚ ᱢᱳᱴᱤᱵᱷᱮᱥᱚᱱ ᱮᱢᱟ ᱯᱮ ᱜᱮᱭᱟᱹᱧ, ᱟᱨ ᱱᱤᱛᱚᱜ ᱫᱷᱟᱹᱵᱤᱡ ᱛᱮ ᱢᱳᱴᱤᱵᱷᱮᱥᱚᱱ ᱮᱢ ᱤᱫᱤᱭᱮᱫᱟᱹᱧ ᱜᱟᱭᱤᱥ᱾ ᱵᱟᱝ ᱵᱟᱲᱟᱭᱟᱹᱧ ᱟᱯᱮ ᱤᱧᱟᱹᱜ ᱵᱷᱤᱰᱤᱭᱳ ᱧᱮᱞ ᱠᱟᱛᱮ ᱛᱤᱱᱟᱹᱜ ᱢᱳᱴᱤᱵᱷᱮᱥᱚᱱ ᱧᱟᱢᱮᱫᱼᱟ ᱯᱮ᱾ ᱛᱚ ᱜᱟᱭᱤᱥ, ᱡᱟᱦᱟᱸᱭ ᱠᱚ ᱡᱩᱫᱤ ᱰᱤᱢᱳᱴᱤᱵᱷᱮᱴ ᱠᱟᱱᱟ ᱯᱮ ᱥᱮ ᱟᱯᱮ ᱪᱮᱱᱮᱞ ᱠᱚ ᱡᱩᱫᱤ ᱵᱟᱝ ᱯᱮ ᱜᱨᱳ ᱫᱟᱲᱮᱭᱟᱜ ᱠᱟᱱ ᱛᱟᱯᱮᱭᱟ ᱥᱮ, ᱛᱟᱦᱚᱞᱮ ᱤᱧᱟᱹᱜ ᱵᱷᱤᱰᱤᱭᱳ ᱨᱮ ᱠᱚᱢᱮᱱᱴ ᱯᱮ᱾ ᱜᱟᱭᱤᱥ, ᱧᱮᱞ ᱢᱮ, ᱤᱭᱩᱴᱩᱵᱽ ᱯᱞᱟᱴᱯᱷᱚᱨᱢ ᱨᱮ ᱴᱮᱠᱱᱤᱠᱮᱞ ᱨᱤᱞᱮᱴᱮᱰ ᱠᱟᱛᱷᱟ, ᱡᱟᱦᱟᱸ ᱠᱚ ᱠᱟᱛᱷᱟᱧ ᱥᱮᱭᱟᱨᱟ ᱥᱮ, ᱚᱱᱟ ᱠᱟᱛᱷᱟ ᱫᱚ ᱤᱭᱩᱴᱩᱵᱽ ᱨᱮ ᱟᱯᱮ ᱡᱩᱫᱤ ᱦᱟᱡᱟᱨ ᱦᱟᱡᱟᱨ ᱦᱚᱸ ᱠᱨᱤᱭᱮᱴᱟᱨ ᱧᱮᱞ ᱠᱚᱣᱟ ᱯᱮ, ᱤᱧ ᱞᱮᱠᱟ ᱠᱟᱛᱷᱟ ᱚᱠᱚᱭ ᱦᱚᱸ ᱤᱭᱩᱴᱩᱵᱽ ᱯᱞᱟᱴᱯᱷᱚᱨᱢ ᱱᱤᱛᱚᱜ ᱫᱷᱟᱹᱵᱤᱡ ᱦᱚᱸ ᱵᱟᱭ ᱥᱮᱭᱟᱨ ᱟᱠᱟᱫᱟᱭ᱾ ᱜᱟᱭᱤᱥ, ᱥᱮᱭᱟᱨᱟᱭ ᱥᱮ ᱵᱟᱝ ᱤᱧ ᱵᱟᱝ ᱵᱟᱲᱟᱭᱟᱹᱧ, ᱛᱚᱵᱮ ᱟᱯᱮ ᱡᱩᱫᱤ ᱥᱟᱱᱛᱟᱞ ᱪᱮᱫ, ᱟᱯᱮ ᱡᱩᱫᱤ ᱦᱤᱱᱫᱤ ᱵᱟᱞᱟ, ᱤᱝᱞᱤᱥ ᱵᱟᱞᱟ, ᱡᱟᱦᱟᱸ ᱛᱤᱱᱟᱹᱜ ᱵᱟᱞᱟ ᱜᱮ ᱧᱮᱞ ᱠᱚᱣᱟ ᱯᱮ, ᱤᱧ ᱤᱭᱩᱴᱩᱵᱽ ᱨᱤᱞᱮᱴᱮᱰ ᱡᱟᱵᱚᱛᱤᱭᱚ ᱢᱳᱴᱤᱵᱷᱮᱥᱚᱱ ᱠᱟᱛᱷᱟᱧ ᱥᱮᱭᱟᱨᱟ ᱮᱵᱷᱨᱤ ᱵᱷᱤᱰᱤᱭᱳ ᱨᱮᱜᱮ᱾ ᱱᱚᱝᱠᱟ ᱡᱟᱦᱟᱸᱭ ᱦᱮᱱᱟᱜ ᱠᱚᱣᱟ ᱡᱮ ᱮᱵᱷᱨᱤᱰᱮ ᱢᱤᱫᱴᱤᱝ ᱵᱟ ᱢᱤᱫᱴᱤᱝ ᱢᱳᱴᱤᱵᱷᱮᱥᱚᱱ ᱨᱤᱞᱮᱴᱮᱰ ᱠᱟᱛᱷᱟ ᱜᱮ ᱥᱮᱭᱟᱨᱮᱫᱼᱟ ᱠᱚ, ᱦᱮᱱᱟᱜ ᱠᱚᱣᱟ ᱤᱭᱩᱴᱩᱵᱽ ᱥᱟᱞᱟᱜ ᱟᱠᱚ ᱧᱮᱞ ᱠᱚᱣᱟ ᱯᱮ, ᱢᱤᱫᱴᱤᱝ ᱦᱚᱸ ᱵᱟᱹᱱᱩᱜ ᱠᱚᱣᱟ᱾ ᱫᱮᱠᱷᱟ ᱫᱟᱲᱮᱭᱟᱜᱼᱟ ᱯᱮ, ᱦᱮᱱᱟᱜ ᱠᱚᱣᱟ? ᱢᱤᱫᱴᱤᱝ ᱦᱚᱸ ᱵᱟᱹᱱᱩᱜ ᱠᱚᱣᱟ᱾ ᱪᱮᱫᱟᱜ ᱤᱧ ᱞᱟᱹᱭᱫᱟ? ᱤᱭᱩᱴᱩᱵᱽ ᱥᱟᱶᱛᱮ ᱦᱮᱱᱟᱜ ᱠᱚᱣᱟ ᱪᱮᱫ ᱠᱟᱱ ᱠᱚ? ᱚᱱᱠᱟᱱ ᱠᱚ ᱦᱮᱱᱟᱜ ᱠᱚᱣᱟ᱾ ᱤᱭᱩᱴᱩᱵᱽ ᱢᱳᱴᱤᱵᱷᱮᱥᱚᱱ ᱮᱢᱟ ᱠᱚ, ᱱᱤᱭᱩᱡᱽ ᱠᱚᱵᱷᱟᱨ ᱟᱠᱚ, ᱟᱨᱚ ᱤᱭᱩᱴᱩᱵᱽ ᱯᱞᱟᱴᱯᱷᱚᱨᱢ ᱨᱮ ᱦᱚᱭᱛᱳ ᱡᱟᱦᱟᱸᱭ ᱪᱮᱱᱮᱞ ᱨᱤᱡᱮᱠᱴ ᱠᱟᱱ ᱛᱟᱭᱟ, ᱪᱮᱫ ᱠᱷᱟᱹᱛᱤᱨ ᱛᱮ ᱨᱤᱡᱮᱠᱴ ᱠᱟᱱ ᱛᱟᱭᱟ, ᱚᱱᱠᱟ ᱨᱤᱞᱮᱴᱮᱰ ᱦᱤᱥᱟᱹᱵ ᱛᱮ ᱟᱠᱚ ᱤᱭᱩᱴᱩᱵᱽ ᱨᱮ ᱢᱳᱴᱤᱵᱷᱮᱥᱚᱱ ᱮᱢᱚᱜ ᱜᱮᱭᱟ ᱠᱚ᱾ ᱜᱟᱭᱤᱥ, ᱤᱧ ᱡᱟᱦᱟᱸ ᱮᱵᱷᱨᱤᱰᱮ ᱤᱧ ᱨᱮᱱ ᱥᱟᱵᱥᱠᱨᱟᱭᱵᱟᱨ ᱠᱚ, ᱤᱧ ᱨᱮᱱ ᱵᱷᱤᱭᱩᱣᱟᱨᱥ ᱠᱚ ᱢᱳᱴᱤᱵᱷᱮᱥᱚᱱ ᱮᱢᱟ ᱠᱚ, ᱱᱚᱝᱠᱟ ᱨᱤᱞᱮᱴᱮᱰ ᱫᱚ ᱮᱠᱷᱚᱱᱳ ᱯᱚᱨᱡᱚᱱᱛᱚ ᱤᱭᱩᱴᱩᱵᱽ ᱨᱮ ᱟᱹᱣᱨᱤ ᱧᱮᱞ ᱠᱚᱣᱟ ᱡᱮ ᱮᱵᱷᱨᱤᱰᱮ ᱢᱤᱫᱴᱤᱝ ᱵᱟ ᱢᱤᱫᱴᱤᱝ ᱵᱷᱤᱰᱤᱭᱳ ᱨᱮ, ᱮᱵᱷᱨᱤᱰᱮ ᱢᱤᱫᱴᱤᱝ ᱵᱟ ᱢᱤᱫᱴᱤᱝ ᱵᱷᱤᱰᱤᱭᱳ ᱟᱯᱞᱳᱰ ᱠᱟᱛᱮ ᱢᱳᱴᱤᱵᱷᱮᱥᱚᱱ ᱨᱤᱞᱮᱴᱮᱰ ᱵᱷᱤᱰᱤᱭᱳ ᱜᱮ ᱵᱮᱱᱟᱣ ᱠᱟᱛᱮ ᱤᱭᱩᱴᱩᱵᱽ ᱨᱮ ᱟᱯᱞᱳᱰ ᱮᱫᱟ ᱠᱚ, ᱱᱚᱝᱠᱟᱱ ᱵᱷᱤᱰᱤᱭᱳ ᱫᱚ ᱟᱹᱣᱨᱤ ᱧᱮᱞ ᱠᱚᱣᱟ᱾ ᱜᱟᱭᱤᱥ, ᱟᱯᱮ ᱧᱮᱞ ᱟᱠᱟᱫ ᱠᱚᱣᱟ ᱯᱮ ᱥᱮ ᱵᱟᱝᱟ? ᱵᱷᱤᱰᱤᱭᱳ ᱨᱮ ᱠᱚᱢᱮᱱᱴ ᱯᱮ᱾ ᱛᱚ ᱜᱟᱭᱤᱥ, ᱢᱮᱱᱟᱜ ᱠᱚ ᱠᱷᱟᱱᱮ ᱟᱹᱰᱤ ᱵᱷᱟᱹᱜᱤ, ᱟᱨ ᱡᱩᱫᱤ ᱵᱟᱹᱱᱩᱜ ᱠᱚ ᱠᱷᱟᱱᱮ ᱤᱧ ᱡᱟᱦᱟᱸ ᱢᱳᱴᱤᱵᱷᱮᱥᱚᱱ ᱠᱟᱛᱷᱟᱧ ᱥᱮᱭᱟᱨᱮᱜᱼᱟ, ᱱᱤᱛᱚᱜ ᱤᱧᱟᱹᱜ ᱪᱮᱱᱮᱞ ᱟᱯᱮ ᱦᱚᱭᱛᱳ ᱵᱷᱟᱵᱟᱭ ᱯᱮ, ᱟᱢ ᱡᱟᱦᱟᱸ ᱠᱟᱛᱷᱟ ᱠᱚᱢ ᱥᱮᱭᱟᱨᱟ, ᱟᱢᱟᱜ ᱠᱟᱛᱷᱟ ᱫᱚ ᱟᱸᱡᱚᱢ ᱨᱮᱱ ᱦᱚᱲ ᱵᱟᱹᱱᱩᱜ ᱠᱚᱣᱟ, ᱟᱢᱟᱜ ᱵᱷᱤᱰᱤᱭᱳ ᱨᱮ ᱛᱚ ᱵᱷᱤᱭᱩᱡᱽ ᱜᱮ ᱴᱷᱤᱠ ᱠᱟᱛᱮ ᱵᱟᱝ ᱦᱤᱡᱩᱜ ᱠᱟᱱᱟ, ᱛᱚ ᱟᱢ ᱪᱮᱫ ᱟᱨ ᱢᱳᱴᱤᱵᱷᱮᱥᱚᱱ ᱠᱟᱛᱷᱟᱢ ᱥᱮᱭᱟᱨ ᱟᱠᱚᱣᱟ? ᱜᱟᱭᱤᱥ, ᱧᱮᱞ ᱯᱮ, ᱚᱱᱟ ᱠᱟᱛᱷᱟ ᱠᱚ ᱡᱩᱫᱤ ᱡᱟᱦᱟᱸᱭᱟᱜ ᱢᱟᱭᱤᱱᱰ ᱨᱮ ᱛᱟᱦᱮᱱᱟ ᱥᱮ, ᱛᱟᱦᱚᱞᱮ ᱟᱯᱮ ᱱᱤᱛᱚᱜ ᱜᱮ ᱩᱰᱩᱠ ᱜᱤᱰᱤ ᱠᱟᱜ ᱯᱮ ᱢᱚᱱ ᱠᱷᱚᱱᱟᱜ᱾ ᱤᱭᱩᱴᱩᱵᱽ ᱯᱞᱟᱴᱯᱷᱚᱨᱢ ᱨᱮ ᱢᱳᱴᱤᱵᱷᱮᱥᱚᱱ ᱨᱤᱞᱮᱴᱮᱰ ᱠᱟᱛᱷᱟ ᱤᱧ ᱡᱟᱦᱟᱱᱤᱧ ᱥᱮᱭᱟᱨᱮᱜᱼᱟ ᱥᱮ, ᱱᱚᱣᱟ ᱠᱟᱛᱷᱟ ᱠᱚ ᱥᱮ ᱱᱚᱣᱟ ᱴᱤᱯᱥ ᱠᱚ ᱤᱭᱩᱴᱩᱵᱽ ᱨᱮ ᱦᱤᱱᱫᱤ ᱵᱟᱞᱟ ᱠᱚᱣᱟᱜ ᱵᱷᱤᱰᱤᱭᱳ ᱠᱚ ᱧᱮᱞ ᱠᱟᱛᱮ ᱢᱳᱴᱤᱵᱷᱮᱥᱚᱱ ᱦᱟᱛᱟᱣ ᱜᱮᱭᱟ ᱠᱚ, ᱵᱟᱴ ᱥᱟᱱᱛᱟᱞᱤ ᱞᱮᱝᱜᱩᱭᱮᱡᱽ ᱛᱮ ᱟᱯᱮ ᱤᱧ ᱞᱮᱠᱟ ᱢᱳᱴᱤᱵᱷᱮᱥᱚᱱ ᱮᱢ ᱦᱚᱲ ᱢᱤᱫᱴᱤᱝ ᱦᱚᱸ ᱡᱩᱫᱤ ᱫᱮᱠᱷᱟ ᱫᱟᱲᱮᱭᱟᱱᱟ ᱯᱮ ᱥᱮ, ᱛᱟᱦᱚᱞᱮᱧ ᱞᱟᱹᱭᱟ ᱵᱟᱝᱟ, ᱤᱧ ᱫᱚ ᱩᱱᱤ ᱠᱷᱚᱱᱟᱜ ᱫᱚ ᱟᱹᱰᱤ ᱜᱟᱱ ᱛᱟᱭᱱᱚᱢ ᱨᱮ ᱢᱮᱱᱟᱹᱧᱟ, ᱤᱧ ᱫᱚ ᱟᱯᱮ ᱠᱚ ᱢᱳᱴᱤᱵᱷᱮᱥᱚᱱ ᱵᱟᱝ ᱮᱢ ᱫᱟᱲᱮᱭᱟᱯᱮ ᱠᱟᱱᱟ, ᱚᱱᱟ ᱠᱷᱚᱱᱟᱜ ᱟᱨᱚ ᱵᱷᱟᱹᱜᱤ ᱢᱳᱴᱤᱵᱷᱮᱥᱚᱱ ᱮᱢ ᱨᱮᱱᱟᱜ ᱫᱚᱨᱠᱟᱨ ᱛᱟᱦᱮᱸ ᱠᱟᱱᱟ᱾ ᱛᱚ ᱧᱮᱞ ᱯᱮ ᱜᱟᱭᱤᱥ, ᱤᱭᱩᱴᱩᱵᱽ ᱯᱞᱟᱴᱯᱷᱚᱨᱢ ᱨᱮ ᱠᱟᱹᱢᱤ ᱞᱟᱹᱜᱤᱫ ᱛᱮᱫᱚ ᱯᱨᱚᱵᱞᱮᱢ ᱟᱹᱰᱤ ᱜᱟᱱ ᱜᱮ ᱦᱩᱭᱩᱜ ᱜᱮᱭᱟ ᱟᱨ ᱛᱟᱦᱮᱱ ᱜᱮᱭᱟ᱾ ᱟᱨ ᱚᱱᱟ ᱯᱨᱚᱵᱞᱮᱢ ᱠᱷᱚᱱ ᱫᱚ ᱟᱵᱚ ᱜᱮ ᱩᱰᱩᱠ ᱦᱩᱭᱩᱜ ᱛᱟᱵᱚᱱᱟ᱾ ᱚᱱᱟ ᱯᱨᱚᱵᱞᱮᱢ ᱠᱷᱚᱱ ᱛᱤᱱ ᱵᱷᱳᱨ ᱟᱢ ᱵᱟᱝ ᱩᱰᱩᱠ ᱫᱟᱲᱮᱭᱟᱜ ᱟᱢ ᱥᱮ, ᱟᱢ ᱩᱱ ᱵᱷᱳᱨ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱛᱟᱦᱮᱸ ᱵᱟᱝ ᱫᱟᱲᱮᱭᱟᱜ ᱟᱢ, ᱟᱨ ᱤᱭᱩᱴᱩᱵᱽ ᱯᱞᱟᱴᱯᱷᱚᱨᱢ ᱨᱮ ᱟᱢ ᱩᱱ ᱵᱷᱳᱨ ᱠᱟᱹᱢᱤ ᱵᱟᱝ ᱫᱟᱲᱮᱭᱟᱜ ᱟᱢ᱾ ᱟᱢ ᱤᱭᱩᱴᱩᱵᱽ ᱯᱞᱟᱴᱯᱷᱚᱨᱢ ᱨᱮ ᱠᱟᱹᱢᱤ ᱞᱟᱹᱜᱤᱫ ᱛᱮᱫᱚ ᱥᱚᱠᱛᱚ ᱢᱮᱦᱱᱚᱛ ᱢᱟ ᱡᱚᱨᱩᱨᱤ ᱠᱟᱱ ᱜᱮᱭᱟ, ᱟᱨ ᱤᱭᱩᱴᱩᱵᱽ ᱯᱞᱟᱴᱯᱷᱚᱨᱢ ᱨᱮ ᱠᱟᱹᱢᱤ ᱞᱟᱹᱜᱤᱫ ᱛᱮᱫᱚ ᱟᱹᱰᱤ ᱟᱭᱢᱟ ᱦᱚᱲ ᱜᱮ ᱟᱹᱰᱤ ᱜᱟᱱ ᱦᱟᱱᱟ ᱱᱟᱣᱟ ᱞᱟᱹᱭ ᱜᱮᱭᱟ ᱠᱚ, ᱛᱚᱵᱮ ᱱᱩᱠᱩᱣᱟᱜ ᱠᱟᱛᱷᱟ ᱫᱚ ᱵᱟᱝ ᱯᱮ ᱟᱸᱡᱚᱢᱟ᱾ ᱟᱢ ᱤᱭᱩᱴᱩᱵᱽ ᱯᱞᱟᱴᱯᱷᱚᱨᱢ ᱟᱢ ᱱᱤᱡᱮᱨᱟᱜ ᱤᱪᱪᱷᱟᱹ ᱛᱮᱢ ᱦᱮᱡ ᱟᱠᱟᱱᱟ, ᱱᱤᱡᱮᱨᱟᱜ ᱤᱪᱪᱷᱟᱹ ᱚᱱᱩᱡᱟᱭᱤ ᱛᱮ ᱟᱢ ᱠᱟᱹᱢᱤ ᱢᱮ, ᱚᱠᱚᱭ ᱦᱚᱲᱟᱜ ᱦᱚᱸ ᱠᱟᱛᱷᱟ ᱵᱟᱝ ᱟᱸᱡᱚᱢᱟᱢ᱾ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱟᱢ ᱡᱮᱨᱚᱠᱚᱢ ᱠᱚᱨᱟᱣ ᱟᱹᱜᱩᱭᱮᱫᱟᱢ ᱥᱮ ᱚᱱᱠᱟ ᱨᱤᱞᱮᱴᱮᱰ ᱜᱮ ᱵᱷᱤᱰᱤᱭᱳ ᱵᱮᱱᱟᱣ ᱢᱮ᱾ ᱟᱢ ᱚᱱᱟ ᱪᱮᱛᱟᱱ ᱨᱮᱜᱮ ᱰᱤᱯᱮᱱᱰᱚᱜ ᱢᱮ᱾ ᱟᱢ ᱵᱷᱟᱵᱟᱭ ᱢᱮ, ᱤᱧ ᱤᱭᱩᱴᱩᱵᱽ ᱯᱞᱟᱴᱯᱷᱚᱨᱢ ᱨᱮ ᱤᱧ ᱵᱷᱤᱰᱤᱭᱳ ᱡᱮᱨᱚᱠᱚᱢ ᱚᱠᱟ ᱨᱤᱞᱮᱴᱮᱰ ᱵᱷᱤᱰᱤᱭᱳᱧ ᱟᱯᱞᱳᱰᱮᱜᱼᱟ, ᱤᱧ ᱱᱚᱣᱟ ᱨᱤᱞᱮᱴᱮᱰ ᱵᱷᱤᱰᱤᱭᱳ ᱜᱤᱧ ᱟᱯᱞᱳᱰᱟ, ᱱᱚᱝᱠᱟᱱ ᱨᱤᱞᱮᱴᱮᱰ ᱵᱷᱤᱰᱤᱭᱳ ᱟᱯᱞᱳᱰ ᱠᱟᱛᱮ ᱜᱮ ᱦᱚᱲ ᱠᱷᱩᱥᱤ ᱦᱚᱪᱚ ᱠᱚ, ᱱᱚᱝᱠᱟᱱ ᱨᱤᱞᱮᱴᱮᱰ ᱵᱷᱤᱰᱤᱭᱳ ᱟᱯᱞᱳᱰ ᱠᱟᱛᱮ ᱜᱮ ᱦᱚᱲ ᱠᱚ ᱱᱚᱞᱮᱡᱽ ᱤᱧ ᱮᱢᱟ ᱠᱚᱣᱟ᱾ ᱟᱢᱟᱜ ᱱᱚᱣᱟ ᱡᱮᱱᱚ ᱢᱟᱭᱤᱱᱰ ᱨᱮ ᱛᱟᱦᱮᱱ ᱢᱟ, ᱟᱨ ᱚᱱᱠᱟ ᱦᱤᱥᱟᱹᱵ ᱛᱮᱜᱮ ᱟᱢ ᱠᱟᱹᱢᱤ ᱢᱮ᱾ ᱟᱢᱟᱜ ᱪᱮᱱᱮᱞ ᱨᱮ ᱢᱤᱠᱥ ᱠᱚᱱᱴᱮᱱᱴ ᱟᱞᱚᱢ ᱮᱢᱟ᱾ ᱤᱧ ᱞᱮᱠᱟ, ᱤᱧ ᱜᱟᱹᱞᱛᱤ ᱠᱟᱹᱫᱟᱹᱧ, ᱤᱧ ᱤᱧᱟᱹᱜ ᱪᱮᱱᱮᱞ ᱠᱚᱨᱮ ᱢᱤᱠᱥ ᱠᱚᱱᱴᱮᱱᱴ ᱮᱢ ᱜᱮᱭᱟᱹᱧ, ᱟᱨ ᱚᱱᱠᱟ ᱟᱯᱮ ᱟᱞᱚᱯᱮ ᱮᱢᱟ, ᱟᱯᱮᱭᱟᱜ ᱵᱷᱤᱰᱤᱭᱳ ᱠᱚᱨᱮ ᱢᱤᱠᱥ ᱠᱚᱱᱴᱮᱱᱴ ᱟᱞᱚᱯᱮ ᱮᱢᱟ᱾ ᱦᱳᱭ, ᱢᱤᱭᱩᱡᱤᱠ ᱪᱮᱱᱮᱞ ᱫᱚ ᱢᱤᱭᱩᱡᱤᱠ, ᱟᱨ ᱥᱟᱱᱛᱟᱞᱤ ᱴᱤᱯᱥ ᱪᱮᱱᱮᱞ ᱫᱚ ᱥᱟᱱᱛᱟᱞᱤ ᱴᱤᱯᱥ, ᱟᱨ ᱠᱚᱢᱮᱰᱤ ᱪᱮᱱᱮᱞ ᱫᱚ ᱚᱱᱞᱤ ᱠᱚᱢᱮᱰᱤ, ᱟᱨ ᱵᱞᱚᱜᱤᱝ ᱪᱮᱱᱮᱞ ᱠᱷᱟᱱ ᱚᱱᱞᱤ ᱵᱞᱚᱜ ᱜᱮ ᱠᱚᱨᱟᱣ ᱯᱮ᱾ ᱛᱟᱦᱚᱞᱮ ᱧᱮᱞ ᱟᱯᱮ ᱟᱯᱮ ᱥᱮᱢ ᱨᱤᱞᱮᱴᱮᱰ ᱥᱟᱵᱥᱠᱨᱟᱭᱵᱟᱨ ᱠᱚ ᱦᱤᱡᱩᱜᱼᱟ, ᱟᱨ ᱥᱮᱢ ᱨᱤᱞᱮᱴᱮᱰ ᱥᱟᱵᱥᱠᱨᱟᱭᱵᱟᱨ ᱦᱮᱡ ᱞᱮᱠᱷᱟᱱ ᱟᱯᱮᱭᱟᱜ ᱵᱷᱤᱭᱩᱥ ᱠᱚᱦᱚᱸ ᱵᱟᱹᱭ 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 ᱛᱮ ᱫᱷᱤᱨᱮ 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 ᱛᱮ ᱜᱨᱳᱜᱼᱟ᱾ ᱛᱚ ᱜᱟᱭᱤᱥ, ᱤᱱᱟᱹ ᱜᱮ ᱛᱟᱦᱮᱱᱟ ᱱᱤᱭᱟᱹ ᱵᱷᱤᱰᱤᱭᱳ ᱤᱱᱯᱷᱚᱨᱢᱮᱥᱚᱱ ᱮᱢ ᱨᱮᱱᱟᱜ ᱛᱟᱦᱮᱸ ᱠᱟᱱᱟ᱾ ᱡᱟᱦᱟᱸᱭ ᱠᱚ ᱵᱷᱤᱰᱤᱭᱳ ᱠᱩᱥᱤ ᱵᱩᱡᱷᱟᱹᱣ ᱠᱟᱫᱟ ᱯᱮ, ᱵᱷᱤᱰᱤᱭᱳ ᱠᱚ ᱞᱟᱭᱤᱠ ᱛᱤᱧ ᱯᱮ, ᱥᱮᱭᱟᱨ ᱛᱤᱧ ᱯᱮ, ᱠᱚᱢᱮᱱᱴ ᱛᱤᱧ ᱯᱮ᱾